5᱾ ᱥᱟᱱᱟᱢ ᱠᱚ ᱡᱚᱦᱟᱨ᱾ ᱱᱤᱭᱟᱹ ᱚᱠᱛᱮ ᱨᱮ, ᱚᱱᱟ ᱵᱤᱥᱮᱥ ᱥᱚᱢᱚᱭ ᱨᱮ, ᱯᱨᱟᱠᱨᱤᱛᱤᱠᱟᱜ ᱢᱤᱫᱴᱮᱡ ᱵᱤᱥᱮᱥ ᱥᱚᱢᱚᱭ ᱨᱮ, ᱛᱮᱦᱮᱧ ᱜᱟᱯᱟ ᱢᱟᱨᱪ ᱮᱯᱨᱤᱞ ᱫᱤᱱ ᱨᱮ ᱛᱷᱚᱲᱟ ᱛᱷᱚᱲᱟ ᱦᱚᱭ ᱫᱟᱜ ᱮᱫᱟ ᱟᱨ ᱛᱷᱚᱲᱟ ᱛᱷᱚᱲᱟ ᱞᱚᱞᱚ ᱦᱚᱸ ᱮᱦᱚᱵ ᱠᱟᱱᱟ᱾ ᱟᱨ ᱱᱚᱛᱮ ᱛᱮᱦᱮᱧ ᱜᱟᱯᱟ ᱵᱟᱲᱜᱮ ᱪᱟᱥ ᱨᱮᱭᱟᱜ ᱦᱚᱸ ᱡᱟᱜᱮ ᱥᱟᱱᱟᱢ ᱦᱚᱲ ᱠᱚᱵᱚᱱ ᱫᱷᱩᱨᱟᱹᱣ ᱠᱟᱱᱟ᱾ ᱱᱤᱭᱟᱹ ᱚᱠᱛᱮ ᱨᱮ ᱵᱤᱥᱮᱥ ᱜᱟᱯᱟᱞᱢᱟᱨᱟᱣ ᱞᱟᱹᱜᱤᱫ ᱟᱯᱮ ᱥᱟᱢᱟᱝ ᱨᱮ ᱢᱤᱫᱴᱮᱡ ᱱᱟᱣᱟ ᱥᱟᱵᱡᱮᱠᱴ ᱱᱤᱭᱮᱛᱮ ᱥᱮ ᱱᱟᱣᱟ ᱵᱤᱥᱚᱭ ᱠᱚ ᱱᱤᱭᱮᱛᱮ ᱞᱟᱭᱤᱵᱷ ᱤᱧ ᱦᱮᱡ ᱠᱟᱱᱟ᱾ ᱛᱚ ᱛᱮᱦᱮᱧ ᱚᱠᱟᱴᱟᱜ ᱜᱟᱯᱟᱞᱢᱟᱨᱟᱣ ᱤᱧ ᱢᱮᱱᱮᱫ ᱠᱟᱱ, ᱵᱤᱥᱮᱥ, ᱟᱹᱰᱤ ᱵᱤᱥᱮᱥ ᱡᱟᱹᱨᱩᱲ ᱦᱚᱸ ᱡᱟᱹᱨᱩᱲ ᱜᱮᱭᱟ, ᱥᱟᱶ ᱥᱟᱶᱛᱮ ᱢᱤᱫᱴᱮᱡ ᱵᱤᱥᱮᱥ ᱡᱟᱹᱨᱩᱲ ᱢᱮᱱᱟᱜ ᱠᱷᱟᱹᱛᱤᱨ ᱜᱮ ᱛᱮᱦᱮᱧ ᱤᱧ ᱟᱯᱮ ᱠᱚ ᱥᱟᱢᱟᱝ ᱨᱮ ᱞᱟᱭᱤᱵᱷ ᱦᱤᱡᱩᱜ ᱨᱮᱭᱟᱜ ᱤᱧ ᱡᱟᱹᱨᱩᱲᱤᱧ ᱵᱩᱡᱷᱟᱹᱣ ᱠᱮᱫᱟ᱾ ᱟᱨ ᱚᱱᱟ ᱱᱤᱭᱮᱛᱮ ᱤᱧ ᱛᱮᱦᱮᱧ ᱟᱯᱮ ᱥᱟᱢᱟᱝ ᱨᱮ ᱞᱟᱭᱤᱵᱷ ᱥᱟᱶᱛᱮ ᱛᱷᱚᱲᱟ ᱜᱟᱱ ᱠᱟᱛᱷᱟ ᱟᱯᱮ ᱠᱚ ᱥᱚᱫᱚᱨ ᱯᱮ ᱨᱮᱭᱟᱜ ᱤᱧ ᱢᱮᱱᱮᱫ ᱠᱟᱱᱟ᱾ ᱛᱚ ᱟᱵᱚ ᱥᱟᱱᱛᱟᱲ ᱦᱚᱯᱚᱱᱟᱜ ᱚᱠᱟ ᱠᱚ ᱫᱩᱠ ᱫᱩᱨᱫᱚᱥᱟ, ᱚᱠᱟ ᱠᱚ ᱟᱨᱛᱷᱤᱠ ᱥᱮᱫ ᱛᱮ ᱚᱠᱟ ᱠᱚ ᱚᱱᱚᱴᱚᱱ ᱢᱮᱱᱟᱜᱼᱟ, ᱚᱠᱟ ᱠᱚ ᱦᱟᱨᱚᱱ ᱠᱚᱥᱴᱚ ᱢᱮᱱᱟᱜᱼᱟ, ᱡᱮ ᱟᱵᱚ ᱠᱚᱨᱮᱱ ᱜᱤᱫᱽᱨᱟᱹ ᱡᱟᱣᱜᱮ ᱠᱟᱹᱢᱤ ᱫᱤᱥᱚᱢ ᱠᱚ ᱪᱟᱞᱟᱜᱼᱟ, ᱡᱟᱣᱜᱮ ᱮᱴᱟᱜ ᱦᱚᱲ ᱴᱷᱮᱱ ᱵᱚᱱ ᱠᱟᱹᱢᱤᱭᱟ, ᱟᱵᱚᱣᱟᱜ ᱚᱲᱟᱜ ᱫᱩᱣᱟᱹᱨ ᱠᱚ ᱮᱴᱟᱜ ᱡᱟᱹᱛ ᱞᱮᱠᱟ ᱵᱟᱵᱚᱱ ᱯᱷᱮᱨᱟᱣ ᱫᱟᱲᱮ ᱠᱟᱣᱫᱟ᱾ ᱱᱤᱛ ᱫᱷᱟᱹᱨᱤᱡ ᱦᱚᱸ ᱟᱹᱰᱤ ᱫᱤᱱ ᱞᱮᱠᱟ ᱨᱮᱸᱜᱮᱡ ᱦᱟᱨᱚᱱ ᱠᱚᱥᱴᱚ ᱜᱮ ᱢᱮᱱᱟᱜ ᱵᱚᱱᱟ᱾ ᱢᱮᱱᱠᱷᱟᱱ ᱱᱤᱭᱟᱹ ᱦᱚᱸ ᱥᱟᱶ ᱥᱟᱶᱛᱮᱧ ᱢᱮᱱᱟ, ᱟᱵᱚ ᱴᱷᱮᱡ ᱤᱱᱟᱹᱜ ᱫᱚᱵᱚᱱ ᱨᱮᱸᱜᱮᱡ ᱵᱚᱱ ᱵᱟᱝ ᱠᱟᱱᱟ ᱡᱮ ᱚᱱᱠᱟᱱ ᱦᱚᱭᱛᱳ ᱟᱵᱚ ᱴᱷᱮᱡ ᱪᱮᱫ ᱡᱤᱱᱤᱥ ᱦᱚᱸ ᱵᱟᱹᱱᱩᱜᱼᱟ, ᱚᱱᱠᱟ ᱫᱚᱵᱚᱱ ᱵᱟᱝ ᱠᱟᱱᱟ᱾ ᱠᱟᱨᱚᱱ ᱟᱵᱚ ᱡᱚᱛᱚ ᱦᱚᱲᱟᱜ ᱜᱮ, ᱥᱟᱱᱟᱢ ᱦᱚᱲ ᱜᱮ, ᱯᱨᱚᱛᱤ ᱜᱷᱟᱨᱚᱸᱡᱽ ᱨᱮᱜᱮ ᱤᱧᱟᱹᱜ ᱵᱟᱰᱟᱭ ᱞᱮᱠᱟᱨᱮ ᱡᱟᱹᱥᱛᱤ ᱠᱮ ᱡᱟᱹᱥᱛᱤ ᱦᱚᱲ ᱜᱮ ᱟᱭᱢᱟ ᱠᱟᱛᱮ ᱦᱟᱥᱟ ᱢᱮᱱᱟᱜ ᱛᱟᱵᱚᱱᱟ, ᱟᱭᱢᱟ ᱡᱚᱢᱤ ᱡᱟᱭᱜᱟ ᱠᱚ ᱢᱮᱱᱟᱜ ᱛᱟᱵᱚᱱᱟ᱾ ᱡᱟᱹᱥᱛᱤ ᱜᱮ ᱟᱛᱳ ᱡᱟᱭᱜᱟ ᱨᱮᱵᱚᱱ ᱛᱟᱦᱮᱱ ᱛᱮ ᱠᱚᱢ ᱥᱮ ᱠᱚᱢ ᱡᱟᱹᱨᱩᱲᱚᱜ ᱠᱷᱚᱱ ᱢᱚᱡᱽ ᱡᱚᱢᱤ ᱢᱮᱱᱟᱜ ᱛᱟᱵᱚᱱᱟ᱾ ᱛᱚ ᱚᱱᱟ ᱠᱚ ᱡᱚᱢᱤ ᱟᱵᱚ ᱢᱚᱡᱽ ᱤᱭᱩᱴᱤᱞᱟᱭᱤᱡᱽ ᱠᱟᱛᱮ, ᱢᱚᱡᱽ ᱵᱮᱵᱚᱦᱟᱨ ᱠᱟᱛᱮ ᱟᱵᱚ ᱟᱨᱛᱷᱤᱠ ᱨᱮᱭᱟᱜ ᱚᱠᱟᱴᱟᱜ ᱦᱟᱨᱚᱱ ᱢᱮᱱᱟᱜᱼᱟ, ᱟᱨᱛᱷᱤᱠ ᱚᱱᱟᱴᱚᱱ ᱠᱷᱚᱱ ᱛᱷᱚᱲᱟ ᱵᱚᱱ ᱥᱟᱵᱞᱚᱢᱵᱤ ᱫᱟᱲᱮ ᱠᱚᱜᱼᱟ ᱢᱮᱱ ᱠᱟᱛᱮ ᱤᱧ ᱱᱤᱡᱮ ᱛᱮᱫ ᱛᱮᱧ ᱵᱩᱡᱷᱟᱹᱣ ᱮᱫᱟ᱾ ᱟᱨ ᱚᱱᱟ ᱠᱷᱟᱹᱛᱤᱨ ᱜᱮ ᱟᱯᱮ ᱥᱟᱢᱟᱝ ᱨᱮ ᱛᱷᱚᱲᱟ ᱜᱟᱱ ᱠᱟᱛᱷᱟ ᱥᱮ ᱛᱷᱚᱲᱟ ᱜᱟᱱ ᱪᱟᱥᱵᱟᱥ ᱵᱤᱥᱚᱭ ᱛᱮᱭᱟᱜ ᱠᱟᱛᱷᱟ ᱠᱚ ᱜᱟᱯᱟᱞᱢᱟᱨᱟᱣ ᱞᱟᱹᱜᱤᱫ ᱛᱮᱦᱮᱧ ᱟᱯᱮ ᱥᱟᱢᱟᱝ ᱨᱮ ᱞᱟᱭᱤᱵᱷ ᱤᱧ ᱦᱮᱡ ᱟᱠᱟᱱᱟ᱾ ᱛᱚ ᱢᱟᱲᱟᱝ ᱨᱮᱜᱮ ᱤᱧ ᱚᱠᱟᱴᱟᱜ ᱜᱟᱯᱟᱞᱢᱟᱨᱟᱣ ᱤᱧ ᱢᱮᱱᱮᱫ ᱠᱟᱱᱟ, ᱡᱮ ᱱᱤᱭᱟᱹ ᱠᱚ ᱚᱠᱟ ᱠᱚ ᱯᱚᱨᱤᱵᱮᱥ, ᱯᱨᱟᱠᱨᱤᱛᱤᱠ ᱯᱚᱨᱤᱵᱮᱥ ᱥᱟᱶ ᱥᱟᱶᱛᱮ ᱚᱠᱟ ᱠᱚ ᱟᱨᱛᱷᱤᱠ ᱨᱮᱭᱟᱜ ᱚᱵᱚᱥᱛᱷᱟ ᱧᱮᱞᱚᱜ ᱠᱟᱱ ᱦᱤᱥᱟᱹᱵ ᱛᱮ, ᱥᱮ ᱚᱠᱟ ᱠᱚᱫᱚ ᱮᱴᱟᱜ ᱡᱟᱹᱛ ᱥᱟᱶ ᱯᱷᱮᱨ ᱢᱟᱨᱟᱣ ᱞᱟᱹᱜᱤᱫ ᱚᱠᱟᱴᱟᱜ ᱚᱵᱚᱥᱛᱷᱟ ᱧᱮᱞᱚᱜ ᱠᱟᱱ ᱦᱤᱥᱟᱹᱵ ᱛᱮ, ᱪᱟᱥᱵᱟᱥ ᱨᱮᱭᱟᱜ ᱦᱚᱸ ᱢᱤᱫᱴᱮᱡ ᱟᱹᱰᱤ ᱡᱟᱹᱨᱩᱲ, ᱟᱹᱰᱤ ᱜᱩᱨᱩᱛᱛᱚ ᱯᱟᱲᱟᱣ ᱠᱟᱱᱟ᱾ ᱟᱨ ᱱᱚᱣᱟ ᱪᱟᱥᱵᱟᱥ ᱥᱮᱫ ᱛᱮᱦᱚᱸ ᱱᱤᱭᱟᱹ ᱚᱠᱛᱮ ᱨᱮ ᱟᱢᱟᱜ ᱟᱨᱛᱷᱤᱠ ᱥᱮᱫ ᱛᱮ ᱡᱚᱛᱷᱮᱥᱴᱚᱢ ᱥᱟᱵᱞᱚᱢᱵᱤ ᱫᱟᱲᱮᱭᱟᱜᱼᱟ ᱢᱮᱱ ᱠᱟᱛᱮ ᱤᱧᱤᱧ ᱵᱩᱡᱷᱟᱹᱣ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱟᱭᱢᱟ ᱞᱮᱠᱟᱱ ᱪᱟᱥ, ᱡᱮᱱᱮ ᱵᱟᱝ ᱟᱵᱚ ᱯᱟᱹᱦᱤᱞ ᱠᱷᱚᱱ ᱫᱚ ᱦᱩᱲᱩ ᱪᱟᱣᱞᱮ ᱥᱮ ᱦᱩᱲᱩ ᱵᱚᱱ ᱪᱟᱥᱮᱫ ᱛᱟᱦᱮᱱᱟ, ᱨᱟᱢᱲᱟ ᱵᱚᱱ ᱪᱟᱥᱮᱫ ᱛᱟᱦᱮᱱᱟ, ᱯᱟᱴ ᱵᱚᱱ ᱪᱟᱥᱮᱫ ᱛᱟᱦᱮᱱᱟ᱾ ᱢᱮᱱᱠᱷᱟᱱ ᱚᱱᱟ ᱠᱚ ᱵᱟᱫ ᱠᱷᱚᱱ ᱦᱚᱸ ᱛᱷᱚᱲᱟ ᱜᱟᱱ ᱯᱷᱟᱭᱱᱟᱱᱥᱤᱭᱟᱞ ᱠᱨᱚᱯ ᱥᱮ ᱚᱠᱟ ᱠᱚᱫᱚ ᱠᱚ ᱢᱮᱱᱟ ᱠᱟᱹᱣᱰᱤ ᱟᱹᱨᱤ ᱛᱮᱭᱟᱜ ᱪᱟᱥ ᱠᱚ, ᱡᱮᱱᱮ ᱵᱟᱝ ᱵᱟᱜᱟᱱ ᱪᱟᱥ ᱮᱢ ᱢᱮᱱᱟ, ᱟᱭᱢᱟ ᱞᱮᱠᱟᱱᱟᱜ ᱠᱟᱱᱴᱷᱟᱲ ᱵᱟᱜᱟᱱ, ᱩᱞ ᱵᱟᱜᱟᱱ, ᱢᱟᱫ ᱵᱟᱜᱟᱱ, ᱜᱩᱣᱟᱹ ᱵᱟᱜᱟᱱ, ᱤᱱᱟᱹ ᱠᱷᱚᱱ ᱱᱟᱨᱠᱚᱲ ᱵᱟᱜᱟᱱ, ᱤᱱᱟᱹ ᱠᱷᱚᱱ ᱡᱟᱹᱱᱩᱢ ᱵᱟᱜᱟᱱ, ᱚᱱᱠᱟᱱᱟᱜ ᱚᱠᱟ ᱠᱚ ᱥᱤᱞᱮᱠᱴᱮᱰ ᱛᱷᱚᱲᱟ ᱜᱟᱱ ᱪᱟᱥ, ᱚᱠᱟ ᱠᱚ ᱪᱟᱥ ᱠᱟᱛᱮ ᱫᱚ ᱟᱵᱚ ᱡᱚᱛᱷᱮᱥᱴᱚ ᱵᱚᱱ ᱤᱱᱠᱟᱢ ᱫᱟᱲᱮᱭᱟᱜᱼᱟ, ᱚᱱᱠᱟᱱᱟᱜ ᱵᱤᱥᱚᱭ ᱛᱮᱜᱮ ᱛᱷᱚᱲᱟ ᱜᱟᱱᱤᱧ ᱜᱟᱯᱟᱞᱢᱟᱨᱟᱣ ᱵᱚᱱᱟ᱾ ᱚᱱᱟ ᱵᱷᱤᱛᱨᱤ ᱨᱮ ᱢᱤᱫᱴᱮᱡ ᱫᱚ ᱦᱩᱭᱱᱟ ᱜᱩᱣᱟᱹ ᱪᱟᱥ, ᱜᱩᱣᱟᱹ ᱵᱟᱜᱟᱱ᱾ ᱜᱩᱣᱟᱹ ᱫᱚ ᱟᱥᱟᱢ ᱨᱮᱭᱟᱜ ᱢᱮᱱ ᱠᱷᱟᱱᱮᱢ ᱯᱨᱚᱛᱤ ᱜᱷᱟᱨᱚᱸᱡᱽ ᱨᱮᱜᱮ ᱜᱩᱣᱟᱹ ᱧᱟᱢᱚᱜᱼᱟ᱾ ᱟᱵᱚ ᱥᱟᱱᱛᱟᱲ ᱦᱚᱯᱚᱱ ᱫᱚ ᱢᱮᱱᱠᱷᱟᱱ ᱤᱧᱟᱹᱜ ᱧᱮᱞ ᱨᱮ ᱛᱚ ᱡᱚᱛᱚ ᱜᱷᱟᱨᱚᱸᱡᱽ ᱨᱮᱫᱚ ᱚᱱᱠᱟ ᱜᱩᱣᱟᱹ ᱫᱚ ᱵᱟᱝ ᱛᱟᱦᱮᱱ ᱠᱟᱱᱟ᱾ ᱢᱮᱱᱠᱷᱟᱱ ᱜᱩᱣᱟᱹ ᱨᱮᱭᱟᱜ ᱚᱠᱟ ᱵᱚᱨᱛᱚᱢᱟᱱ ᱪᱟᱦᱤᱫᱟ, ᱤᱧ ᱱᱤᱡᱮ ᱛᱮᱫ ᱛᱮ ᱤᱧ ᱦᱚᱸᱧ ᱵᱟᱜᱟᱱᱮᱫ ᱠᱟᱱᱛᱮ, ᱤᱧ ᱦᱚᱸ ᱚᱱᱟᱴᱟᱜ ᱯᱷᱤᱞᱰ ᱨᱮᱧ ᱠᱟᱹᱢᱤᱭᱮᱫ ᱠᱟᱱᱛᱮ ᱤᱧᱤᱧ ᱵᱩᱡᱷᱟᱹᱣ ᱠᱟᱫᱟ᱾ ᱤᱧ ᱡᱚᱠᱷᱚᱱ ᱜᱩᱣᱟᱹ ᱢᱟᱲᱟᱝ ᱨᱮ ᱯᱩᱞᱤ ᱞᱟᱹᱜᱤᱫ ᱤᱧ ᱡᱚᱠᱷᱚᱱᱤᱧ ᱠᱤᱨᱤᱧᱮᱫ ᱛᱟᱦᱮᱱᱟ, ᱤᱱ ᱥᱚᱢᱚᱭ ᱨᱮᱭᱟᱜ ᱫᱟᱢ ᱱᱤᱛᱚᱜ ᱤᱧ ᱧᱮᱞᱟ ᱟᱨ ᱱᱤᱛ ᱨᱮᱭᱟᱜ ᱫᱟᱢ ᱤᱧ ᱧᱮᱞᱟ, ᱟᱹᱰᱤ ᱯᱷᱟᱨᱟᱠ ᱜᱮᱭᱟ᱾ ᱱᱤᱛᱚᱜ ᱱᱚᱝᱠᱟ ᱦᱟᱭ ᱫᱟᱢ ᱦᱩᱭᱱᱟ ᱡᱮ ᱚᱱᱟ ᱢᱤᱫᱴᱟᱝ ᱜᱩᱣᱟᱹ ᱠᱤᱨᱤᱧ ᱞᱟᱹᱜᱤᱫ ᱟᱢᱟᱜ ᱡᱚᱛᱷᱮᱥᱴᱚ ᱠᱟᱹᱣᱰᱤ ᱠᱷᱚᱨᱚᱪᱚᱜᱼᱟ ᱥᱮ ᱴᱟᱠᱟ ᱠᱷᱚᱨᱚᱪᱚᱜ ᱠᱟᱱᱟ᱾ ᱟᱨ ᱚᱱᱟ ᱜᱩᱣᱟᱹ ᱟᱢ ᱡᱩᱫᱤ 1 ᱵᱤᱜᱷᱟᱹ 2 ᱵᱤᱜᱷᱟᱹ ᱡᱩᱫᱤᱢ ᱵᱟᱜᱟᱱ ᱞᱮᱠᱷᱟᱱ, ᱢᱚᱴᱟᱢᱩᱴᱤ ᱵᱤᱜᱷᱟᱹ ᱨᱮ 250 ᱜᱟᱱ ᱠᱟᱛᱮ ᱵᱟᱜᱟᱱ ᱦᱩᱭᱩᱜᱼᱟ᱾ ᱟᱨ 250 250 ᱡᱩᱫᱤ ᱟᱢ 500 ᱫᱟᱨᱮ ᱦᱚᱸ ᱡᱩᱫᱤᱢ ᱨᱚᱦᱚᱭ ᱞᱮᱠᱷᱟᱱ, ᱟᱢ ᱚᱱᱟ ᱨᱮᱭᱟᱜ ᱦᱤᱥᱟᱹᱵ ᱡᱩᱫᱤ ᱢᱚᱡᱽ ᱛᱮᱢ ᱧᱮᱞ ᱞᱮᱠᱷᱟᱱ, ᱟᱢᱟᱜ ᱯᱟᱨ ᱫᱟᱨᱮ ᱨᱮ, ᱯᱨᱚᱛᱤᱴᱤ ᱫᱟᱨᱮ ᱨᱮ ᱠᱚᱢ ᱥᱮ ᱠᱚᱢ ᱤᱭᱟᱨᱞᱤ 200 ᱴᱟᱠᱟ ᱫᱚ ᱛᱟᱦᱮᱱ ᱛᱟᱢᱟ᱾ ᱚᱨᱛᱷᱟᱛ ᱟᱢ 10ᱴᱤ ᱫᱟᱨᱮ ᱨᱮ 2000 ᱴᱟᱠᱟ, ᱟᱢ ᱡᱩᱫᱤ 100ᱴᱤ ᱫᱟᱨᱮ ᱠᱷᱟᱱ 20,000 ᱴᱟᱠᱟ᱾ 10ᱴᱤ ᱫᱟᱨᱮ 2000 ᱠᱷᱟᱱ 100ᱴᱤ ᱫᱟᱨᱮ 20,000 ᱴᱟᱠᱟ ᱛᱟᱦᱮᱱ ᱛᱟᱢᱟ᱾ ᱚᱨᱛᱷᱟᱛ ᱢᱚᱴᱟᱢᱩᱴᱤ ᱜᱩᱣᱟᱹ ᱵᱟᱜᱟᱱ ᱠᱟᱛᱮ ᱟᱢᱟᱜ ᱡᱚᱛᱷᱮᱥᱴᱚ ᱟᱨᱛᱷᱤᱠ ᱵᱷᱟᱵᱮ ᱤᱭᱟᱹ ᱫᱟᱲᱮᱭᱟᱜᱼᱟ᱾ ᱚᱱᱟ ᱛᱟᱞᱟᱨᱮ ᱟᱵᱟᱨ ᱜᱩᱣᱟᱹ ᱛᱟᱞᱟᱨᱮ ᱟᱭᱢᱟ ᱞᱮᱠᱟᱱᱟᱜ ᱟᱫᱷᱮ, ᱟᱱᱟᱨᱚᱥᱮᱢ ᱢᱮᱱ, ᱵᱟ ᱯᱟᱱᱮᱢ ᱢᱮᱱ, ᱵᱟᱝ ᱫᱚ ᱜᱳᱞᱢᱟᱹᱨᱤᱪᱮᱢ ᱢᱮᱱ, ᱚᱱᱟ ᱠᱚ ᱨᱚᱦᱚᱭ ᱠᱟᱛᱮ ᱦᱚᱸ ᱟᱢ ᱡᱚᱛᱷᱮᱥᱴᱚ ᱢᱚᱡᱽ ᱤᱱᱠᱟᱢ ᱦᱩᱭᱩᱜᱼᱟ ᱚᱱᱟ ᱛᱟᱞᱟᱨᱮ᱾ ᱟᱪᱪᱷᱟ, ᱜᱩᱣᱟᱹ ᱨᱮᱭᱟᱜ ᱚᱱᱠᱟ᱾ ᱤᱱᱟᱹ ᱛᱟᱭᱚᱢ ᱨᱮ ᱱᱤᱛᱟᱜ ᱚᱠᱟᱴᱟᱜ ᱜᱞᱳᱵᱮᱞ ᱞᱚᱞᱚ ᱦᱤᱥᱟᱹᱵ ᱛᱮ, ᱚᱠᱟᱴᱟᱜ ᱫᱚ ᱜᱞᱳᱵᱮᱞ ᱞᱚᱞᱚ ᱰᱷᱮᱨᱚᱜ ᱠᱟᱱᱟ, ᱜᱚᱴᱟ ᱫᱷᱟᱹᱨᱛᱤ ᱨᱮᱭᱟᱜ ᱞᱚᱞᱚ ᱰᱷᱮᱨᱚᱜ ᱠᱟᱱᱟ᱾ ᱛᱤᱦᱤᱧ ᱢᱟᱨᱪ ᱮᱯᱨᱤᱞ ᱨᱮ ᱡᱷᱟᱲᱠᱷᱚᱸᱰ ᱞᱮᱠᱟᱱ ᱡᱟᱭᱜᱟ ᱨᱮ ᱚᱠᱟ ᱞᱮᱠᱟᱱ ᱞᱚᱞᱚ ᱛᱟᱦᱮᱱᱟ, ᱟᱥᱟᱢ ᱨᱮᱦᱚᱸ ᱴᱷᱤᱠ ᱚᱱᱠᱟ ᱜᱮ ᱞᱚᱞᱚ ᱵᱩᱡᱷᱟᱹᱜ ᱠᱟᱱᱟ᱾ ᱞᱟᱦᱟ ᱫᱚ ᱟᱥᱟᱢ ᱫᱚ ᱛᱷᱚᱲᱟ ᱨᱮᱭᱟᱲ ᱛᱟᱦᱮᱸ ᱠᱟᱱᱟ, ᱢᱮᱱᱠᱷᱟᱱ ᱱᱤᱛᱟᱜ ᱚᱠᱛᱮ ᱫᱚ ᱡᱚᱛᱷᱮᱥᱴᱚ ᱞᱚᱞᱚ ᱜᱮᱭᱟ᱾ ᱟᱨ ᱚᱱᱟ ᱦᱤᱥᱟᱹᱵ ᱛᱮ ᱦᱟᱭᱣᱮ ᱠᱚ ᱦᱩᱭᱩᱜ ᱠᱟᱱᱟ, ᱦᱟᱭᱣᱮ ᱟᱲᱮ ᱠᱚᱨᱮ ᱟᱭᱢᱟ ᱠᱚ ᱰᱷᱟᱵᱟ ᱠᱚ ᱦᱩᱭᱩᱜ ᱠᱟᱱᱟ᱾ ᱡᱟᱹᱥᱛᱤ ᱦᱚᱲ ᱜᱮ ᱱᱤᱛᱟᱜ ᱚᱠᱛᱮ ᱨᱮ ᱠᱟᱵᱽᱡᱤ ᱨᱮᱭᱟᱜ ᱪᱟᱦᱤᱫᱟ ᱦᱤᱡᱩᱜ ᱠᱟᱱᱟ, ᱨᱮᱭᱟᱲ ᱡᱤᱱᱤᱥ ᱨᱮᱭᱟᱜ ᱪᱟᱦᱤᱫᱟ ᱦᱤᱡᱩᱜ ᱠᱟᱱᱟ᱾ ᱟᱨ ᱚᱱᱟ ᱨᱮᱭᱟᱲ ᱡᱤᱱᱤᱥ ᱥᱮ ᱚᱠᱟᱴᱟᱜ ᱠᱟᱵᱽᱡᱤ ᱨᱮᱭᱟᱜ ᱪᱟᱦᱤᱫᱟ ᱫᱚ ᱠᱟᱵᱽᱡᱤ ᱠᱷᱚᱱ ᱜᱮ ᱧᱟᱢᱚᱜᱼᱟ, ᱮᱴᱟᱜ ᱚᱯᱥᱚᱱᱟᱞ ᱫᱚ ᱵᱟᱹᱱᱩᱜᱼᱟ ᱚᱱᱟ ᱞᱟᱹᱜᱤᱫ ᱫᱚ᱾ ᱚᱱᱟ ᱠᱷᱟᱹᱛᱤᱨ ᱛᱮ ᱛᱤᱦᱤᱧ ᱜᱟᱯᱟ ᱧᱮᱞ ᱟᱵᱚᱱ ᱮᱴᱟᱜ ᱮᱴᱟᱜ ᱡᱟᱭᱜᱟ ᱨᱮ ᱮᱴᱟᱜ ᱮᱴᱟᱜ ᱡᱟᱹᱛ ᱠᱚᱫᱚ ᱡᱟᱹᱥᱛᱤ ᱠᱮ ᱡᱟᱹᱥᱛᱤ ᱠᱟᱵᱽᱡᱤ ᱠᱚ ᱪᱟᱥ ᱮᱫᱟ, ᱟᱨ ᱠᱟᱵᱽᱡᱤ ᱪᱟᱥ ᱠᱟᱛᱮ ᱡᱚᱛᱷᱮᱥᱴᱚ ᱩᱱᱠᱩ ᱦᱚᱸ ᱟᱨᱛᱷᱤᱠ ᱥᱮᱫ ᱛᱮᱠᱚ ᱥᱟᱵᱞᱚᱢᱵᱤᱜ ᱠᱟᱱᱟ᱾ ᱚᱱᱠᱟᱜᱮ ᱟᱵᱚ ᱦᱚᱸ ᱞᱟᱦᱟ ᱫᱚ ᱦᱚᱭᱛᱳ ᱢᱤᱫᱴᱮᱡ ᱵᱟᱨᱭᱟ ᱚᱲᱟᱜ ᱨᱮ ᱡᱚᱢ ᱞᱟᱹᱜᱤᱫ ᱵᱚᱱ ᱨᱚᱦᱚᱭᱮᱫ ᱠᱟᱱ ᱛᱟᱦᱮᱱᱟ, ᱢᱮᱱᱠᱷᱟᱱ ᱱᱤᱛᱚᱜ ᱤᱧᱤᱧ ᱢᱮᱱᱫᱟ ᱡᱮ ᱡᱟᱹᱥᱛᱤ ᱠᱮ ᱡᱟᱹᱥᱛᱤ ᱠᱟᱵᱽᱡᱤ ᱵᱟᱜᱟᱱ ᱠᱟᱛᱮ ᱦᱚᱸ ᱟᱵᱚ ᱢᱚᱡᱽ ᱯᱚᱭᱥᱟ ᱵᱚᱱ ᱤᱱᱠᱟᱢ ᱫᱟᱲᱮᱭᱟᱜᱼᱟ ᱟᱨ ᱟᱵᱚᱣᱟᱜ ᱜᱷᱟᱨᱚᱸᱡᱽ ᱚᱱᱟ ᱛᱮᱵᱚᱱ ᱢᱚᱡᱽ ᱨᱩᱣᱟᱹᱲ ᱫᱟᱲᱮᱭᱟᱜᱼᱟ᱾ ᱤᱱᱟᱹ ᱥᱟᱶᱛᱮ ᱤᱱᱟᱹ ᱛᱟᱭᱚᱢ ᱛᱮ ᱟᱨ ᱢᱤᱫᱴᱮᱡ ᱚᱱᱠᱟᱱ ᱜᱩᱨᱩᱛᱛᱚᱯᱩᱨᱱᱚ ᱪᱟᱥ ᱨᱮᱭᱟᱜ ᱠᱟᱛᱷᱟᱧ ᱢᱮᱱᱫᱟ, ᱚᱱᱟ ᱫᱚ ᱦᱩᱭᱱᱟ ᱠᱟᱱᱴᱷᱟᱲ᱾ ᱱᱤᱛᱟᱜ ᱡᱩᱜᱽ ᱚᱠᱛᱮ ᱨᱮ ᱥᱮ ᱱᱤᱛ ᱠᱷᱚᱱ ᱞᱟᱦᱟ ᱢᱮᱱ ᱞᱮᱠᱷᱟᱱ ᱫᱚ, ᱡᱚᱠᱷᱚᱱ ᱠᱟᱱᱴᱷᱟᱲ ᱵᱟᱝ ᱵᱤᱞᱤᱜᱼᱟ, ᱠᱟᱱᱴᱷᱟᱲ ᱠᱷᱚᱱ ᱠᱟᱹᱴᱤᱡ ᱠᱷᱚᱱ ᱡᱚᱠᱷᱚᱱ ᱵᱟᱝ ᱵᱤᱞᱤᱜᱼᱟ, ᱤᱱᱟᱹᱜ ᱫᱷᱟᱹᱨᱤᱡ ᱫᱚ ᱫᱟᱢ ᱜᱮ ᱵᱟᱵᱚᱱ ᱧᱟᱢᱮᱫ ᱛᱟᱦᱮᱱᱟ᱾ ᱵᱤᱞᱤ ᱯᱚᱨᱮ ᱦᱮᱸ ᱚᱱᱟ ᱨᱮᱭᱟᱜ ᱫᱟᱢ ᱛᱟᱦᱮᱸ ᱠᱟᱱᱟ, ᱢᱮᱱᱠᱷᱟᱱ ᱱᱤᱛᱟᱜ ᱚᱠᱛᱮ ᱨᱮ ᱚᱱᱟ ᱡᱚᱠᱷᱚᱱ ᱯᱨᱚᱛᱷᱚᱢ ᱵᱷᱩᱴᱩᱜ ᱛᱚᱨᱟ ᱠᱷᱚᱡ ᱜᱮ ᱫᱚᱨᱫᱟᱢ ᱮᱦᱚᱵᱚᱜ ᱠᱟᱱᱟ᱾ ᱟᱨ ᱡᱚᱠᱷᱚᱱ ᱢᱤᱫ ᱛᱚᱦᱚᱵ ᱜᱟᱱ ᱡᱩᱫᱤ ᱦᱩᱭ ᱞᱮᱱᱠᱷᱟᱱ, 1 ᱠᱮᱡᱤ ᱜᱟᱱ ᱦᱩᱭᱩᱜ ᱠᱟᱱᱟ, ᱟᱨ 1 ᱠᱮᱡᱤ ᱜᱟᱱ ᱨᱮᱜᱮ ᱱᱤᱛᱚᱜ 80-90 ᱴᱟᱠᱟ ᱠᱮᱡᱤ ᱪᱟᱞᱟᱜ ᱠᱟᱱᱟ᱾ ᱛᱚ ᱦᱩᱫᱤᱥ ᱞᱮᱠᱷᱟᱡ ᱵᱚᱱ ᱡᱮ ᱢᱤᱫᱴᱮᱡ ᱫᱟᱨᱮ ᱨᱮ ᱠᱚᱢ ᱥᱮ ᱠᱚᱢ 1000-1500 ᱠᱮᱡᱤ ᱡᱚᱜ ᱠᱟᱱᱟ᱾ ᱛᱚ ᱢᱤᱫᱴᱮᱡ ᱫᱟᱨᱮ ᱜᱮ ᱠᱩᱥᱤᱭᱟᱜ ᱤᱱᱠᱟᱢ ᱦᱩᱭᱩᱜ ᱠᱟᱱᱟ᱾ ᱢᱮᱱ ᱫᱟᱲᱮᱭᱟᱜ ᱟᱢ ᱡᱮ ᱠᱟᱱᱴᱷᱟᱲ ᱛᱮᱦᱚᱸ ᱱᱤᱭᱟᱹ ᱚᱠᱛᱮ ᱨᱮ ᱟᱹᱰᱤ ᱰᱷᱮᱨ ᱴᱟᱠᱟ ᱤᱱᱠᱟᱢ ᱦᱩᱭᱩᱜ ᱠᱟᱱᱟ᱾ ᱚᱱᱟ ᱢᱚᱛᱚᱡ ᱫᱚ ᱵᱟᱝ, ᱟᱪᱪᱷᱟ, ᱠᱟᱱᱴᱷᱟᱲ ᱡᱚ ᱟᱹᱠᱷᱨᱤᱧ ᱛᱮ ᱛᱤᱱᱟᱹᱜ ᱵᱚᱱ ᱧᱟᱢᱟ, ᱚᱱᱟ ᱢᱚᱛᱚᱡ ᱫᱚ ᱵᱟᱝ, ᱚᱱᱟ ᱨᱮᱭᱟᱜ ᱚᱠᱟ ᱠᱚ ᱥᱟᱠᱟᱢ ᱢᱮᱨᱚᱢ ᱠᱚ ᱡᱚᱢ ᱮᱫᱟ᱾ ᱟᱨ ᱠᱟᱱᱴᱷᱟᱲ ᱵᱟᱜᱟᱱ ᱛᱟᱦᱮᱱ ᱠᱷᱟᱱ ᱫᱚ ᱪᱮᱫ ᱦᱩᱭᱩᱜᱼᱟ? ᱟᱢ ᱢᱮᱨᱚᱢᱮᱢ ᱟᱹᱥᱩᱞ ᱫᱟᱲᱮᱭᱟᱜᱼᱟ, ᱠᱟᱨᱚᱱ ᱠᱟᱱᱴᱷᱟᱲ ᱫᱟᱨᱮ ᱠᱷᱚᱱ ᱥᱟᱠᱟᱢ ᱧᱩᱨᱩᱜᱼᱟ, ᱚᱱᱟ ᱫᱚ ᱢᱮᱨᱚᱢᱮᱢ ᱡᱚᱢ ᱦᱚᱪᱚ ᱫᱟᱲᱮᱭᱟᱠᱚᱣᱟ, ᱟᱨ ᱚᱱᱟ ᱥᱮᱫ ᱛᱮ ᱢᱮᱨᱚᱢ ᱟᱹᱥᱩᱞ ᱦᱚᱸ ᱟᱢᱟᱜ ᱜᱷᱟᱨᱚᱸᱡᱽ ᱨᱮ ᱥᱮ ᱟᱢᱮᱢ ᱫᱟᱲᱮᱭᱟᱜᱼᱟ᱾ ᱛᱚ ᱠᱟᱱᱴᱷᱟᱲ ᱤᱭᱟᱹ ᱞᱮᱠᱷᱟᱱ ᱫᱚ ᱪᱮᱫ ᱦᱩᱭᱩᱜ ᱠᱟᱱᱟ? ᱢᱤᱫ ᱫᱚᱢ ᱨᱮ ᱠᱟᱱᱴᱷᱟᱲ ᱥᱟᱶᱛᱮ ᱢᱮᱨᱚᱢᱮᱢ ᱤᱭᱟᱹ ᱫᱟᱲᱮᱭᱟᱠᱚ ᱠᱟᱱᱟ᱾ ᱱᱚᱣᱟ ᱵᱟᱨᱭᱟ ᱚᱯᱥᱚᱱ ᱛᱟᱦᱮᱱ ᱠᱟᱱᱟ, ᱢᱚᱡᱽ ᱚᱯᱥᱚᱱ᱾ ᱤᱱᱟᱹ ᱥᱟᱶ ᱥᱟᱶᱛᱮ ᱟᱨ ᱢᱤᱫᱴᱮᱡ ᱜᱩᱨᱩᱛᱛᱚᱯᱩᱨᱱᱚ, ᱡᱟᱹᱱᱤᱡ ᱡᱚᱛᱚ ᱦᱚᱲᱟᱜ ᱜᱷᱟᱨᱚᱸᱡᱽ ᱨᱮᱜᱮ ᱛᱟᱦᱮᱱ ᱠᱟᱱᱟ ᱱᱤᱭᱟᱹ ᱚᱠᱛᱮ ᱨᱮ᱾ ᱟᱨ ᱡᱟᱹᱱᱤᱡ ᱵᱟᱹᱧ ᱢᱮᱱᱫᱟ ᱡᱮ ᱟᱹᱰᱤ ᱠᱚᱢ ᱜᱷᱟᱨᱚᱸᱡᱽ ᱨᱮᱜᱮ ᱚᱱᱟ ᱡᱚ ᱡᱤᱱᱤᱥ ᱫᱚ ᱵᱟᱝ ᱛᱟᱦᱮᱱ ᱠᱟᱱᱟ᱾ ᱚᱠᱟᱴᱟᱜ ᱠᱟᱛᱷᱟ ᱫᱚ ᱤᱧᱤᱧ ᱢᱮᱱᱮᱫ ᱠᱟᱱ, ᱚᱱᱟ ᱫᱚ ᱯᱟᱯᱤᱛᱟ᱾ ᱯᱨᱚᱛᱤᱴᱤ ᱜᱷᱟᱨᱚᱸᱡᱽ ᱨᱮᱜᱮ ᱛᱟᱦᱮᱱᱟ᱾ ᱢᱮᱱᱠᱷᱟᱱ ᱟᱵᱚ ᱫᱚ ᱛᱤᱥ ᱦᱚᱸ ᱵᱟᱵᱚᱱ ᱦᱩᱫᱤᱥ ᱠᱟᱫᱟ ᱡᱮ ᱯᱟᱯᱤᱛᱟ ᱦᱚᱸ ᱢᱤᱫᱴᱟᱝ ᱠᱚᱢᱟᱨᱥᱤᱭᱟᱞ ᱠᱨᱚᱯᱥ ᱠᱟᱱᱟ ᱥᱮ ᱠᱚᱢᱟᱨᱥᱤᱭᱟᱞ ᱢᱤᱫᱴᱮᱡ ᱤᱱᱠᱟᱢ ᱯᱟᱯᱤᱛᱟ ᱠᱷᱚᱱ ᱦᱚᱸ ᱦᱩᱭᱩᱜᱼᱟ, ᱚᱱᱟ ᱠᱟᱛᱷᱟ ᱫᱚ ᱛᱤᱥ ᱦᱚᱸ ᱵᱟᱵᱚᱱ ᱦᱩᱫᱤᱥ ᱠᱟᱫᱟ᱾ ᱢᱮᱱᱠᱷᱟᱱ ᱱᱤᱛᱚᱜ ᱟᱜ ᱚᱠᱛᱮ ᱨᱮ ᱤᱧ ᱚᱠᱟᱴᱟᱜ ᱤᱧ ᱧᱮᱞ ᱠᱟᱜ ᱡᱮ ᱯᱟᱯᱤᱛᱟ ᱨᱮᱭᱟᱜ ᱡᱚᱛᱷᱮᱥᱴᱚ ᱪᱟᱦᱤᱫᱟ ᱢᱮᱱᱟᱜᱼᱟ ᱟᱨ ᱡᱚᱛᱷᱮᱥᱴᱚ ᱚᱱᱟ ᱪᱟᱥ ᱠᱟᱛᱮ ᱟᱢᱟᱜ ᱟᱨᱛᱷᱤᱠ ᱮᱢ ᱥᱟᱵᱞᱚᱢᱵᱤᱜᱼᱟ᱾ ᱠᱟᱨᱚᱱ ᱟᱵᱚᱣᱟᱜ ᱚᱲᱟᱜ ᱥᱩᱨ ᱨᱮ ᱡᱩᱫᱤ 10ᱴᱤ ᱥᱮ 15ᱴᱤ ᱯᱟᱯᱤᱛᱟ ᱵᱚᱱ ᱞᱟᱜᱟᱣ ᱞᱮᱠᱷᱟᱱ ᱟᱹᱰᱤ ᱡᱟᱹᱥᱛᱤ ᱡᱟᱭᱜᱟ ᱫᱚ ᱵᱟᱭ ᱠᱷᱚᱨᱚᱪᱟ᱾ ᱟᱢᱟᱜ ᱵᱮᱲᱟ ᱟᱲᱮ ᱨᱮᱜᱮ ᱟᱢᱮᱢ ᱞᱟᱜᱟᱣ ᱫᱟᱲᱮᱭᱟᱜᱼᱟ᱾ ᱟᱨ ᱚᱱᱟ ᱠᱷᱚᱱ ᱡᱚᱛᱷᱮᱥᱴᱚ, ᱠᱟᱨᱚᱱ ᱢᱤᱫ ᱫᱚᱢ ᱯᱟᱯᱤᱛᱟ ᱡᱩᱫᱤ ᱡᱚ ᱮᱦᱚᱵ ᱞᱮᱱᱠᱷᱟᱱ 2-3 ᱵᱚᱪᱷᱚᱨ ᱚᱱᱟ ᱡᱚᱜ ᱛᱮᱜᱮ ᱛᱟᱦᱮᱱᱟ᱾ ᱟᱨ ᱚᱱᱟ ᱠᱷᱚᱱ ᱦᱚᱸ ᱟᱢ ᱟᱢᱟᱜ ᱚᱲᱟᱜ ᱨᱮᱦᱚᱸ ᱩᱛᱩ ᱜᱟᱱᱚᱜᱼᱟ ᱟᱨ ᱥᱟᱶᱛᱮ ᱵᱟᱡᱟᱨ ᱨᱮᱦᱚᱸ ᱟᱹᱠᱷᱨᱤᱧ ᱮᱢ ᱫᱟᱲᱮᱭᱟᱜᱼᱟ᱾ ᱛᱚ ᱱᱚᱜᱼᱚᱭ ᱚᱠᱟ ᱠᱚ ᱤᱭᱟᱹᱧ ᱧᱮᱞ ᱠᱮᱫ, ᱚᱠᱟ ᱠᱚ ᱤᱧᱤᱧ ᱞᱟᱹᱭ ᱠᱮᱫ, ᱱᱚᱣᱟ ᱠᱚᱫᱚ ᱠᱷᱩᱫ ᱤᱧ ᱦᱚᱸ ᱢᱤᱫᱴᱮᱡ ᱯᱨᱮᱠᱴᱤᱠᱮᱞ ᱫᱟᱹᱧ ᱥᱮ ᱤᱧ ᱦᱚᱸ ᱚᱱᱟ ᱠᱚ ᱨᱚᱦᱚᱭ ᱨᱮ ᱱᱤᱛᱤᱧ ᱫᱷᱩᱨᱟᱹᱣ ᱠᱟᱱᱟ ᱟᱨ ᱚᱱᱠᱟᱱᱟᱜ ᱠᱚ ᱤᱧ ᱦᱚᱸ ᱡᱚᱛᱷᱮᱥᱴᱚᱧ ᱨᱚᱦᱚᱭ ᱫᱟᱲᱮᱭᱟᱫᱟ᱾ ᱟᱨ ᱛᱷᱚᱲᱟ ᱫᱤᱱ ᱯᱚᱨᱮ ᱠᱷᱟᱡ ᱜᱮ ᱚᱱᱟ ᱠᱚ ᱡᱚᱛᱚ ᱨᱮᱭᱟᱜ ᱜᱮ ᱡᱚ ᱧᱟᱢᱚᱜᱼᱟ᱾ ᱟᱨ ᱚᱱᱟ ᱦᱤᱥᱟᱹᱵ ᱛᱮ ᱟᱯᱮ ᱥᱟᱱᱟᱢ ᱠᱚᱦᱚᱸ ᱡᱟᱛᱮ ᱱᱚᱣᱟ ᱠᱚ ᱫᱟᱨᱮ ᱨᱚᱦᱚᱭ ᱯᱮ᱾ ᱤᱱᱟᱹ ᱥᱟᱶ ᱥᱟᱶᱛᱮ ᱟᱵᱟᱨ ᱟᱵᱚ ᱫᱳᱭᱱᱚᱱᱫᱤᱱ ᱡᱤᱵᱚᱱ ᱨᱮ ᱢᱤᱫᱴᱮᱡ ᱡᱤᱱᱤᱥ ᱵᱚᱱ ᱞᱚᱠᱠᱷᱚ ᱞᱮᱠᱷᱟᱱ ᱟᱵᱚ ᱵᱚᱱ ᱦᱚᱢᱟ ᱫᱟᱲᱮᱭᱟᱜᱼᱟ ᱥᱮᱵᱚᱱ ᱵᱩᱡᱷᱟᱹᱣ ᱫᱟᱲᱮᱭᱟᱜᱼᱟ ᱡᱮ ᱵᱚᱪᱷᱚᱨ ᱨᱮ ᱵᱟᱨ ᱫᱚᱢ ᱵᱟᱝ ᱯᱮ ᱫᱚᱢ ᱚᱱᱠᱟᱱᱟᱜ ᱠᱷᱚᱵᱚᱨ ᱠᱚ ᱦᱤᱡᱩᱜ ᱠᱟᱱᱟ᱾ ᱥᱚᱢᱚᱭ ᱨᱮ ᱥᱩᱠᱨᱤ ᱠᱚ ᱜᱚᱡᱚᱜᱼᱟ, ᱥᱩᱠᱨᱤ ᱠᱚ ᱜᱚᱡ ᱜᱤᱰᱤ ᱠᱟᱠᱚᱣᱟ, ᱥᱚᱢᱚᱭ ᱨᱮᱫᱚ ᱯᱳᱞᱴᱨᱤ ᱥᱤᱢ ᱠᱚ ᱵᱚᱱᱫᱚᱜᱼᱟ, ᱥᱚᱢᱚᱭ ᱨᱮ ᱵᱤᱞᱤ ᱵᱚᱱᱫᱚᱜᱼᱟ, ᱥᱚᱢᱚᱭ ᱨᱮᱫᱚ ᱱᱟᱱᱟᱱ ᱦᱩᱱᱟᱹᱨ ᱦᱟᱹᱠᱩ ᱠᱚ ᱵᱚᱱᱫᱚᱜᱼᱟ᱾ ᱢᱮᱱᱠᱷᱟᱱ ᱱᱚᱣᱟ ᱚᱠᱛᱮ ᱨᱮ ᱡᱚᱠᱷᱚᱱ ᱚᱱᱟ ᱠᱚ ᱡᱚᱠᱷᱚᱱ ᱵᱚᱱᱫᱚᱜᱼᱟ, ᱚᱱᱟ ᱡᱤᱞ ᱠᱚ ᱵᱚᱱᱫᱚᱜᱼᱟ, ᱵᱤᱞᱤ ᱠᱚ ᱵᱚᱱᱫᱚᱜᱼᱟ, ᱤᱱ ᱥᱚᱢᱚᱭ ᱨᱮ ᱟᱥᱟᱢ ᱨᱮᱭᱟᱜ ᱚᱠᱟᱴᱟᱜ ᱠᱷᱟᱫᱽᱫᱚᱵᱷᱭᱟᱥ, ᱦᱚᱲ ᱠᱚᱣᱟᱜ ᱚᱠᱟᱴᱟᱜ ᱡᱚᱢ ᱡᱤᱱᱤᱥ ᱫᱚ ᱡᱚᱛᱷᱮᱥᱴᱚ ᱯᱚᱨᱤᱢᱟᱱᱮ ᱵᱮᱜᱷᱟᱛ ᱦᱩᱭᱩᱜ ᱠᱟᱱᱟ᱾ ᱡᱚᱢ ᱞᱟᱹᱜᱤᱫ ᱥᱤᱢ ᱡᱤᱞ ᱵᱟᱠᱚ ᱧᱟᱢᱟ, ᱱᱚᱛᱮ ᱟᱢ ᱡᱚᱢ ᱞᱟᱹᱜᱤᱫ ᱵᱤᱞᱤ ᱵᱟᱢ ᱧᱟᱢᱟ᱾ ᱚᱱᱟ ᱚᱠᱛᱮ ᱨᱮ ᱥᱮ ᱚᱱᱟ ᱠᱚ ᱵᱟᱝ ᱦᱩᱭ ᱦᱚᱪᱚᱭ ᱨᱮᱭᱟᱜ ᱢᱤᱫᱴᱮᱡ ᱚᱯᱥᱚᱱ ᱦᱚᱸ ᱠᱟᱱᱟ, ᱥᱮ ᱟᱵᱚᱣᱟᱜ ᱟᱨᱛᱷᱤᱠ ᱥᱟᱶ ᱦᱚᱸ ᱢᱤᱫᱴᱮᱡ ᱡᱚᱲᱟᱣ ᱢᱮᱱᱟᱜᱼᱟ᱾ ᱡᱮᱱᱮ ᱵᱟᱝ ᱟᱢ ᱥᱤᱢ ᱟᱹᱥᱩᱞ ᱨᱮᱭᱟᱜ ᱠᱟᱛᱷᱟ, ᱡᱮ ᱟᱢ ᱟᱵᱚ ᱞᱳᱠᱮᱞ ᱥᱤᱢ ᱡᱩᱫᱤ ᱵᱚᱱ ᱟᱹᱥᱩᱞ ᱫᱟᱲᱮᱭᱟᱠᱚ ᱠᱷᱟᱱ, ᱢᱤᱫᱴᱮᱡ ᱚᱲᱟᱜ ᱵᱮᱱᱟᱣ ᱠᱟᱛᱮ ᱚᱱᱟᱨᱮ 20-30ᱴᱤ ᱮᱸᱜᱟ ᱫᱚᱦᱚ ᱠᱟᱛᱮ ᱩᱱᱠᱩ ᱴᱷᱮᱡ ᱠᱚ ᱚᱠᱚᱭ ᱠᱚ ᱦᱚᱯᱚᱱ ᱠᱚ ᱦᱩᱭᱩᱜᱼᱟ, ᱠᱟᱨᱚᱱ ᱞᱳᱠᱮᱞ ᱥᱤᱢᱟᱜ ᱪᱟᱦᱤᱫᱟ ᱱᱤᱛ ᱚᱠᱛᱮ ᱨᱮ ᱟᱹᱰᱤ ᱡᱟᱹᱥᱛᱤ ᱜᱮᱭᱟ᱾ ᱟᱨ ᱟᱵᱚ ᱵᱚᱱ ᱵᱟᱰᱟᱭ ᱜᱮᱭᱟ ᱢᱤᱫᱴᱮᱡ ᱥᱤᱢᱟᱜ ᱫᱟᱢ ᱠᱚᱢ ᱥᱮ ᱠᱚᱢ 400 ᱴᱟᱠᱟ ᱠᱤᱞᱳ ᱪᱟᱞᱟᱜ ᱠᱟᱱᱟ᱾ 400 ᱴᱟᱠᱟ ᱠᱤᱞᱳ ᱠᱷᱟᱱ ᱟᱵᱚ ᱡᱩᱫᱤ ᱥᱤᱢ ᱥᱟᱺᱰᱤ ᱜᱟᱭᱟ ᱡᱩᱫᱤ ᱵᱚᱱ ᱫᱚᱦᱚ ᱞᱮᱠᱚ ᱠᱷᱟᱱ, ᱠᱚᱢ ᱥᱮ ᱠᱚᱢ ᱢᱤᱫᱴᱮᱡ ᱜᱟᱭᱟ ᱵᱚᱪᱷᱚᱨ ᱨᱮ 2.5 ᱠᱮᱡᱤ ᱦᱩᱭᱩᱜᱼᱟ, ᱚᱨᱛᱷᱟᱛ 1500-1600 ᱴᱟᱠᱟ ᱨᱮᱱ ᱤᱭᱟᱹᱭ ᱦᱩᱭᱩᱜᱼᱟ᱾ ᱛᱚ ᱥᱤᱢ ᱦᱚᱸ ᱟᱵᱚ ᱜᱷᱟᱨᱚᱸᱡᱽ ᱨᱮᱜᱮ ᱵᱚᱱ ᱟᱹᱥᱩᱞ ᱫᱟᱲᱮ ᱠᱚᱣᱟ, ᱥᱟᱶ ᱥᱟᱶᱛᱮ ᱡᱩᱫᱤ ᱵᱟᱜᱟᱱ ᱠᱚ ᱛᱟᱦᱮᱱ ᱠᱷᱟᱡ ᱢᱟ ᱵᱟᱜᱟᱱ ᱛᱟᱞᱟ ᱨᱮᱦᱚᱸ ᱵᱚᱱ ᱟᱹᱥᱩᱞ ᱫᱟᱲᱮ ᱠᱚᱣᱟ᱾ ᱩᱱᱠᱩ ᱞᱟᱹᱜᱤᱫ ᱮᱠᱥᱴᱨᱟ ᱡᱟᱹᱥᱛᱤ ᱠᱷᱚᱨᱚᱪ ᱦᱚᱸ ᱵᱟᱝ ᱡᱚᱲᱟᱜᱼᱟ᱾ ᱛᱷᱚᱲᱟ ᱜᱟᱱ ᱡᱚᱱᱰᱨᱟ, ᱛᱷᱚᱲᱟ ᱜᱟᱱ ᱠᱷᱩᱫᱤ, ᱚᱱᱟ ᱠᱤᱨᱤᱧ ᱠᱟᱛᱮ ᱫᱚᱦᱚ ᱞᱮᱠᱷᱟᱱ ᱜᱮ ᱟᱨᱟᱢ ᱥᱮ ᱥᱤᱢ ᱠᱚ ᱟᱹᱥᱩᱞᱚᱜᱼᱟ᱾ ᱤᱱᱟᱹ ᱥᱟᱶ ᱥᱟᱶᱛᱮ ᱢᱮᱨᱚᱢ ᱟᱹᱥᱩᱞ, ᱢᱮᱨᱚᱢ ᱟᱹᱥᱩᱞ ᱨᱮᱭᱟᱜ ᱠᱟᱛᱷᱟ ᱮᱱᱟᱱ ᱨᱤᱧ ᱞᱟᱹᱭ ᱠᱮᱫᱟ ᱡᱮ ᱜᱷᱟᱨᱚᱸᱡᱽ ᱨᱮ ᱟᱢᱟᱜ ᱡᱩᱫᱤ ᱠᱟᱱᱴᱷᱟᱲ ᱫᱟᱨᱮ ᱛᱟᱦᱮᱱ ᱠᱷᱟᱱ, ᱟᱢ ᱢᱮᱨᱚᱢ ᱢᱟ ᱮᱢᱱᱤ ᱜᱮᱢ ᱟᱹᱥᱩᱞ ᱫᱟᱲᱮᱭᱟᱭ᱾ ᱡᱩᱫᱤ ᱦᱚᱸ ᱠᱟᱱᱴᱷᱟᱲ ᱫᱟᱨᱮ ᱵᱟᱝ ᱛᱟᱦᱮᱱᱟ, ᱮᱱᱛᱮ ᱨᱮᱦᱚᱸ ᱟᱢ ᱚᱲᱟᱜ ᱨᱮ ᱢᱮᱨᱚᱢ ᱠᱚᱢ ᱥᱮ ᱠᱚᱢ 10-15ᱴᱤ ᱮᱸᱜᱟ ᱫᱚᱢ ᱟᱹᱥᱩᱞ ᱫᱟᱲᱮᱭᱟᱭᱟ᱾ ᱤᱱᱟᱹ ᱥᱟᱶ ᱥᱟᱶᱛᱮ ᱥᱤᱢ, ᱢᱮᱨᱚᱢ ᱦᱩᱭᱱᱟ, ᱜᱮᱰᱮ ᱦᱚᱸ ᱡᱩᱫᱤ ᱯᱩᱠᱷᱨᱤ ᱠᱚ ᱛᱟᱦᱮᱱ ᱠᱷᱟᱡ ᱜᱮᱰᱮᱢ ᱟᱹᱥᱩᱞ ᱫᱟᱲᱮᱭᱟᱠᱚᱣᱟ, ᱟᱨ ᱜᱮᱰᱮ ᱥᱮᱫ ᱦᱚᱸ ᱡᱚᱛᱷᱮᱥᱴᱚ ᱤᱱᱠᱟᱢ ᱮᱢ ᱤᱭᱟᱹ ᱫᱟᱲᱮᱭᱟᱜᱼᱟ᱾ ᱛᱚ ᱤᱧᱟᱹᱜ ᱢᱮᱱ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱟᱵᱚ ᱡᱟᱹᱛ ᱟᱨᱛᱷᱤᱠ ᱥᱮᱫ ᱛᱮᱵᱚᱱ ᱵᱮᱞᱟᱦᱟᱱᱛᱤ ᱟᱠᱟᱱ ᱥᱮ ᱟᱨᱛᱷᱤᱠ ᱥᱮᱫ ᱛᱮᱵᱚᱱ ᱠᱚᱢᱡᱳᱨ ᱠᱟᱱ ᱦᱤᱥᱟᱹᱵ ᱛᱮ ᱟᱵᱚ ᱡᱟᱹᱥᱛᱤ ᱠᱮ ᱡᱟᱹᱥᱛᱤ ᱮᱴᱟᱜ ᱡᱟᱹᱛ ᱠᱚ ᱠᱚᱪᱞᱚᱱ ᱵᱚᱱᱟ, ᱮᱴᱟᱜ ᱡᱟᱹᱛ ᱞᱮᱠᱟ ᱵᱟᱵᱚᱱ ᱞᱟᱦᱟ ᱫᱟᱲᱮᱭᱟᱜᱼᱟ, ᱩᱱᱠᱩ ᱥᱟᱶ ᱵᱟᱵᱚᱱ ᱛᱟᱲᱟᱢ ᱢᱤᱞᱟᱹᱣ ᱠᱟᱛᱮ ᱵᱟᱵᱚᱱ ᱪᱟᱞᱟᱣ ᱫᱟᱲᱮᱭᱟᱜᱼᱟ᱾ ᱛᱚ ᱱᱚᱣᱟ ᱠᱚ ᱡᱩᱫᱤ ᱟᱵᱚ ᱟᱨᱛᱷᱤᱠ ᱞᱮᱠᱟ ᱛᱮᱵᱚᱱ ᱞᱟᱦᱟᱱᱛᱤ ᱞᱮᱱᱠᱷᱟᱡ ᱟᱵᱚ ᱠᱟᱹᱢᱤ ᱫᱤᱥᱚᱢ ᱪᱟᱞᱟᱜ ᱵᱟᱝ ᱡᱚᱲᱟ᱾ ᱚᱲᱟᱜ ᱨᱮᱜᱮ ᱠᱚᱨᱢᱚ ᱥᱚᱝᱥᱛᱷᱟᱱ ᱦᱩᱭ ᱞᱮᱱᱠᱷᱟᱱ ᱟᱢ ᱠᱟᱹᱢᱤ ᱫᱤᱥᱚᱢ ᱵᱟᱢ ᱪᱟᱞᱟᱜᱼᱟ᱾ ᱛᱚ ᱚᱲᱟᱜ ᱨᱮᱜᱮᱢ ᱠᱟᱹᱢᱤᱭᱟ, ᱟᱢᱟᱜ ᱴᱟᱠᱟ ᱯᱚᱭᱥᱟ ᱦᱚᱸ ᱦᱩᱭᱱᱟ, ᱟᱨ ᱱᱚᱣᱟ ᱠᱚ ᱥᱮᱫ ᱛᱮ ᱤᱧᱟᱹᱜ ᱧᱮᱞ ᱞᱮᱠᱟᱛᱮ ᱡᱚᱛᱷᱮᱥᱴᱚ ᱴᱟᱠᱟ ᱯᱚᱭᱥᱟ ᱦᱩᱭᱩᱜᱼᱟ᱾ ᱟᱨ ᱟᱢᱨᱮᱱ ᱠᱚᱲᱟ ᱜᱤᱫᱽᱨᱟᱹ ᱥᱮ ᱟᱢᱨᱮᱱ ᱠᱩᱲᱤ ᱜᱤᱫᱽᱨᱟᱹ ᱢᱚᱡᱽ ᱢᱚᱡᱽ ᱠᱚᱞᱮᱡᱽ, ᱤᱭᱩᱱᱤᱵᱷᱟᱨᱥᱤᱴᱤ ᱨᱮᱢ ᱯᱟᱲᱦᱟᱣ ᱦᱚᱪᱚ ᱫᱟᱲᱮᱭᱟᱭᱟ᱾ ᱟᱨ ᱮᱴᱟᱜ ᱠᱚ ᱡᱟᱹᱛ ᱞᱮᱠᱟᱜᱮ IAS officer, doctor, engineer ᱟᱢᱮᱢ ᱵᱮᱱᱟᱣ ᱫᱟᱲᱮᱭᱟᱭᱟ᱾ ᱚᱨᱛᱷᱟᱛ ᱟᱢ ᱦᱚᱸ ᱡᱩᱫᱤ ᱟᱢᱟᱜ ᱤᱭᱟᱹᱨᱮ ᱥᱤᱠᱠᱷᱤᱛᱚᱜ ᱞᱟᱹᱜᱤᱫ ᱡᱚᱛᱷᱮᱥᱴᱚ ᱴᱟᱠᱟ ᱯᱚᱭᱥᱟ ᱦᱩᱭᱩᱜ ᱛᱟᱢᱟ, ᱟᱢ ᱦᱚᱸᱢ ᱥᱤᱠᱠᱷᱤᱛᱚᱜᱼᱟ᱾ ᱤᱱᱟᱹ ᱥᱟᱶ ᱥᱟᱶᱛᱮ ᱞᱟᱹᱴᱩ ᱠᱟᱛᱷᱟ ᱫᱚ ᱱᱚᱣᱟ ᱜᱮ ᱦᱩᱭᱩᱜᱼᱟ ᱡᱮ ᱟᱵᱚ ᱴᱷᱮᱡ ᱠᱷᱚᱡ ᱡᱚᱛᱷᱮᱥᱴᱚ ᱨᱮᱵᱷᱤᱱᱤᱭᱩ ᱠᱟᱞᱮᱠᱴᱚᱜᱼᱟ, ᱚᱨᱛᱷᱟᱛ ᱜᱚᱵᱷᱢᱮᱱᱴ ᱡᱚᱛᱷᱮᱥᱴᱚ ᱴᱮᱠᱥ ᱮ ᱧᱟᱢᱟ᱾ ᱟᱨ ᱚᱠᱟ ᱡᱟᱭᱜᱟ ᱠᱷᱚᱱ ᱟᱵᱚ ᱵᱚᱱ ᱵᱟᱰᱟᱭᱟ ᱡᱮ ᱚᱠᱟ ᱡᱟᱭᱜᱟ ᱠᱷᱚᱱ ᱜᱚᱵᱷᱢᱮᱱᱴ ᱡᱟᱹᱥᱛᱤ ᱴᱮᱠᱥ ᱮ ᱧᱟᱢᱟ, ᱚᱱᱟ ᱡᱟᱭᱜᱟ ᱫᱚ ᱡᱟᱹᱥᱛᱤ ᱠᱮ ᱡᱟᱹᱥᱛᱤ ᱵᱮᱸᱜᱮᱫᱼᱟ᱾ ᱟᱨ ᱚᱠᱚᱭ ᱡᱟᱹᱛ ᱠᱷᱚᱱ ᱡᱟᱹᱥᱛᱤ ᱴᱮᱠᱥ ᱮ ᱧᱟᱢᱟ, ᱩᱱᱠᱩ ᱡᱟᱹᱛ ᱫᱚ ᱡᱟᱹᱥᱛᱤ ᱠᱮ ᱡᱟᱹᱥᱛᱤ ᱯᱨᱤᱯᱷᱟᱨ ᱠᱚ ᱧᱟᱢᱟ᱾ ᱛᱚ ᱚᱱᱟ ᱦᱤᱥᱟᱹᱵ ᱛᱮᱦᱚᱸ ᱢᱤᱫᱴᱮᱡ ᱜᱚᱵᱷᱢᱮᱱᱴ ᱜᱚᱲᱚᱣᱟᱭ ᱨᱮᱦᱚᱸ ᱢᱤᱫᱴᱮᱡ ᱢᱚᱡᱽ ᱚᱯᱥᱚᱱ ᱠᱟᱱᱟ᱾ ᱤᱱᱟᱹ ᱥᱟᱶ ᱥᱟᱶᱛᱮ ᱟᱨᱛᱷᱤᱠ ᱞᱮᱠᱟ ᱛᱮᱦᱚᱸ ᱟᱵᱚ ᱡᱚᱛᱷᱮᱥᱴᱚ ᱵᱚᱱ ᱤᱭᱟᱹ ᱫᱟᱲᱮᱭᱟᱜ ᱠᱟᱱᱟ᱾ ᱛᱚ ᱥᱟᱱᱟᱢ ᱠᱚᱜᱮ ᱱᱤᱭᱟᱹ ᱚᱠᱛᱮ ᱨᱮ ᱤᱧ ᱱᱤᱭᱟᱹᱜᱤᱧ ᱱᱮᱦᱚᱨ ᱵᱚᱱ ᱠᱟᱱᱟ, ᱡᱟᱛᱮ ᱡᱟᱹᱥᱛᱤ ᱠᱮ ᱡᱟᱹᱥᱛᱤ ᱱᱚᱣᱟ ᱠᱚᱨᱮ ᱢᱚᱱ ᱵᱚᱱ ᱞᱟᱜᱟᱣ ᱟᱨ ᱟᱵᱚᱣᱟᱜ ᱟᱨᱛᱷᱤᱠ ᱤᱭᱟᱹ ᱵᱚᱱ ᱥᱟᱵᱞᱚᱢᱵᱤ ᱫᱟᱲᱮᱭᱟᱜᱼᱟ᱾ ᱛᱚ ᱡᱟᱹᱥᱛᱤ ᱵᱟᱝ ᱤᱭᱟᱹ ᱠᱟᱛᱮ ᱤᱧᱟᱹᱜ ᱨᱚᱲᱟᱜ ᱢᱩᱪᱟᱹᱫ ᱞᱟᱦᱟᱨᱮ ᱢᱤᱫᱴᱮᱡ ᱛᱷᱚᱲᱟ ᱜᱟᱱ ᱠᱟᱛᱷᱟ ᱟᱯᱮ ᱠᱚ ᱥᱟᱱᱟᱢ ᱠᱚ ᱫᱤᱥᱟᱹ ᱦᱚᱪᱚ ᱯᱮ ᱞᱟᱹᱜᱤᱫ ᱤᱧ ᱢᱮᱱᱮᱫ ᱠᱟᱱᱟ ᱡᱮ ᱮᱜᱽᱨᱤᱠᱟᱞᱪᱟᱨ ᱨᱮᱱᱟᱜ ᱵᱤᱥᱚᱭ ᱛᱮ ᱥᱮ ᱚᱠᱟ ᱠᱚᱫᱚ ᱱᱩᱠᱩ ᱥᱤᱢ ᱢᱮᱨᱚᱢ ᱠᱚ ᱵᱤᱥᱚᱭ ᱛᱮ ᱵᱟᱰᱟᱭ ᱞᱟᱹᱜᱤᱫ ᱟᱭᱢᱟ ᱞᱮᱠᱟᱱ ᱤᱭᱩᱴᱩᱵᱽ ᱪᱮᱱᱮᱞ ᱠᱚᱨᱮ ᱦᱚᱸ ᱢᱤᱫ ᱵᱟᱨ ᱠᱚᱱᱴᱮᱱᱴ ᱠᱚ ᱧᱟᱢᱚᱜᱼᱟ ᱥᱮ ᱢᱤᱫ ᱵᱟᱨ ᱜᱟᱱ ᱵᱷᱤᱰᱤᱭᱳ ᱠᱚ ᱧᱟᱢᱚᱜᱼᱟ᱾ ᱤᱱᱟᱹ ᱠᱷᱚᱱ ᱟᱯᱟᱱ ᱟᱹᱯᱤᱱ ᱡᱟᱭᱜᱟ ᱨᱮ ᱚᱠᱟ ᱠᱚ ᱮᱜᱽᱨᱤᱠᱟᱞᱪᱟᱨ ᱥᱮᱱᱴᱟᱨ ᱢᱮᱱᱟᱜᱼᱟ, ᱮᱜᱽᱨᱤᱠᱟᱞᱪᱟᱨ ᱥᱴᱮᱥᱚᱱ ᱠᱚ ᱢᱮᱱᱟᱜᱼᱟ, ᱵᱟᱝ ᱫᱚ ᱥᱟᱵ ᱰᱤᱵᱷᱤᱡᱚᱱ ᱞᱮᱵᱮᱞ ᱨᱮ ᱦᱳᱠ, ᱵᱟᱝ ᱫᱚ ᱰᱤᱥᱴᱨᱤᱠᱴ ᱞᱮᱵᱮᱞ ᱨᱮ, ᱚᱱᱟ ᱠᱚᱨᱮ ᱪᱟᱞᱟᱣ ᱠᱟᱛᱮ ᱡᱟᱹᱥᱛᱤ ᱠᱮ ᱡᱟᱹᱥᱛᱤ ᱚᱸᱰᱮ ᱠᱷᱚᱱ ᱴᱨᱮᱱᱤᱝ ᱯᱮ ᱦᱟᱛᱟᱣ ᱫᱟᱲᱮᱭᱟᱜᱼᱟ, ᱚᱸᱰᱮ ᱠᱷᱚᱱ ᱢᱤᱫ ᱵᱟᱨ ᱱᱚᱞᱮᱡᱽ ᱯᱮ ᱦᱟᱛᱟᱣ ᱫᱟᱲᱮᱭᱟᱜᱼᱟ᱾ ᱤᱧᱦᱚᱸ ᱜᱚᱥᱟᱭᱜᱟᱸᱣ ᱨᱮᱱ ᱦᱤᱥᱟᱹᱵ ᱛᱮ ᱚᱠᱟᱴᱟᱜ ᱫᱚ ᱜᱚᱥᱟᱭᱜᱟᱸᱣ ᱮᱜᱽᱨᱤᱠᱟᱞᱪᱟᱨ ᱥᱴᱮᱥᱚᱱ ᱢᱮᱱᱟᱜᱼᱟ, ᱚᱸᱰᱮ ᱡᱟᱣᱜᱮ ᱡᱳᱜᱟᱡᱳᱜᱽ ᱤᱧ ᱦᱟᱛᱟᱣᱟ᱾ ᱛᱚ ᱚᱸᱰᱮ ᱠᱷᱚᱱ ᱢᱤᱫ ᱵᱟᱨ ᱯᱚᱨᱟᱢᱚᱨᱥᱚ ᱦᱟᱛᱟᱣ ᱠᱟᱛᱮ, ᱢᱤᱫ ᱵᱟᱨ ᱴᱨᱮᱱᱤᱝ ᱦᱟᱛᱟᱣ ᱠᱟᱛᱮ ᱤᱧ ᱦᱚᱸᱧ ᱪᱮᱠᱟᱭᱟ᱾ ᱚᱱᱟᱛᱮ ᱟᱯᱮ ᱥᱟᱱᱟᱢ ᱠᱚᱜᱮ, ᱥᱟᱱᱟᱢ ᱧᱮᱧᱮᱞᱤᱭᱟᱹ ᱠᱚ ᱚᱠᱚᱭ ᱠᱚᱯᱮ ᱧᱮᱞ ᱮᱫᱟ, ᱥᱟᱱᱟᱢ ᱠᱚᱜᱮ ᱚᱱᱟ ᱮᱜᱽᱨᱤᱠᱟᱞᱪᱟᱨ ᱤᱭᱟᱹᱨᱮ ᱡᱳᱜᱟᱡᱳᱜᱽ ᱫᱚᱦᱚ ᱠᱟᱛᱮ ᱡᱟᱛᱮ ᱟᱯᱮ ᱜᱷᱟᱨᱚᱸᱡᱽ ᱨᱮᱯᱮ ᱠᱟᱹᱢᱤ ᱟᱨ ᱥᱟᱶᱛᱮ ᱟᱯᱮᱭᱟᱜ ᱟᱨᱛᱷᱤᱠ ᱥᱮᱫ ᱛᱮᱯᱮ ᱴᱚᱱᱠᱤᱞ, ᱟᱯᱮᱭᱟᱜ ᱟᱨᱛᱷᱤᱠ ᱯᱮ ᱥᱟᱵᱞᱚᱢᱵᱤ ᱟᱨ ᱥᱮ ᱟᱯᱮ ᱜᱷᱟᱨᱚᱸᱡᱽ ᱢᱚᱡᱽ ᱦᱩᱭᱩᱜ ᱛᱟᱯᱮ, ᱱᱤᱭᱟᱹ ᱠᱚ ᱟᱥᱟ ᱫᱚᱦᱚ ᱠᱟᱛᱮ ᱤᱧᱟᱹᱜ ᱨᱚᱲᱟᱜ ᱫᱚ ᱛᱮᱦᱮᱧ ᱢᱩᱪᱟᱹᱫ᱾